ᱡᱚᱦᱟᱨ ᱜᱮ ᱜᱟᱛᱮ ᱠᱚ, ᱠᱟᱵᱷᱤ ᱠᱟᱵᱷᱤ ᱢᱤᱫᱴᱮᱡ ᱠᱟᱹᱴᱤᱡ ᱢᱟᱨᱟᱝ ᱠᱷᱚᱵᱚᱨ ᱯᱩᱨᱟᱹ ᱮᱞᱟᱠᱟ ᱦᱤᱞᱟᱹᱣ ᱠᱟᱛᱮ ᱫᱚᱦᱚ ᱠᱟᱜ ᱠᱟᱱᱟᱭ᱾ 3 ᱡᱩᱱ ᱦᱤᱞᱳᱜ ᱯᱮᱭᱟ ᱫᱳᱥᱛ ᱟᱠᱚᱣᱟᱜ ᱚᱲᱟᱜ ᱠᱷᱚᱱ ᱠᱚ ᱩᱰᱩᱠᱚᱜ ᱠᱟᱱᱟ, ᱞᱮᱠᱤᱱ 4 ᱡᱩᱱ ᱥᱮᱛᱟᱜ ᱢᱤᱫᱴᱮᱡ ᱱᱚᱝᱠᱟᱱᱟᱜ ᱠᱷᱚᱵᱚᱨ ᱦᱤᱡᱩᱜ ᱠᱟᱱᱟ, ᱡᱟᱦᱟᱸ ᱫᱚ ᱯᱮᱭᱟ ᱯᱚᱨᱤᱵᱟᱨᱟᱜ ᱯᱩᱨᱟᱹ ᱠᱮ ᱯᱩᱨᱟᱹ ᱫᱩᱱᱤᱭᱟᱹ ᱜᱮ ᱵᱚᱫᱞᱟ ᱜᱚᱫ ᱠᱟᱜ ᱠᱟᱱᱟᱭ᱾ ᱵᱳᱠᱟᱨᱳ ᱨᱮᱱᱟᱜ ᱫᱷᱟᱹᱨᱛᱤ ᱨᱮ ᱢᱤᱫᱴᱮᱡ ᱱᱚᱝᱠᱟᱱᱟᱜ ᱜᱷᱟᱴᱱᱟ ᱥᱟᱢᱱᱮ ᱦᱤᱡᱩᱜ ᱠᱟᱱᱟ, ᱡᱟᱦᱟᱸ ᱫᱚ ᱟᱭᱢᱟ ᱜᱟᱱ ᱥᱟᱣᱟᱞᱮ ᱯᱟᱭᱫᱟᱭᱮᱫᱟ᱾ ᱜᱚᱢᱤᱭᱟ ᱯᱨᱚᱠᱷᱚᱸᱰ ᱨᱮᱱᱟᱜ ᱢᱟᱲᱣᱟᱰᱤ ᱟᱛᱳ ᱨᱮᱱ ᱯᱮᱭᱟ ᱥᱟᱱᱛᱷᱟᱞ ᱠᱚᱲᱟ ᱜᱤᱫᱽᱨᱟᱹ, ᱡᱟᱦᱟᱸ ᱫᱚ ᱵᱳᱠᱟᱨᱳ ᱡᱤᱞᱟ ᱠᱚ ᱪᱟᱞᱟᱣ ᱞᱮᱱᱟ, 50-60 ᱠᱤᱞᱳᱢᱤᱴᱟᱨ ᱟᱠᱚ ᱚᱲᱟᱜ ᱠᱷᱚᱱ ᱥᱟᱺᱜᱤᱧ, ᱵᱟᱵᱞᱩ ᱥᱚᱨᱮᱱ, ᱫᱤᱯᱚᱠ ᱥᱚᱨᱮᱱ ᱟᱨ ᱵᱟᱵᱩᱨᱟᱢ ᱢᱩᱨᱢᱩ᱾ ᱱᱩᱠᱩ ᱫᱚ ᱡᱚᱛᱚ ᱫᱳᱥᱛ ᱠᱚ ᱛᱟᱦᱮᱸ ᱞᱮᱱᱟ ᱟᱨ ᱱᱩᱠᱩ ᱡᱚᱛᱚ ᱫᱳᱥᱛ ᱫᱚ ᱢᱤᱫᱴᱮᱡ ᱛᱟᱥᱟ ᱯᱟᱨᱴᱤ ᱨᱮᱱᱵᱳ ᱜᱨᱩᱯ ᱨᱮᱱ ᱢᱮᱢᱵᱟᱨ ᱦᱚᱸᱠᱚ ᱛᱟᱦᱮᱸ ᱞᱮᱱᱟ᱾ ᱡᱮᱞᱮᱠᱟ ᱟᱯᱮ ᱟᱭᱢᱟ ᱜᱟᱱ ᱵᱷᱤᱰᱤᱭᱳ ᱠᱚᱨᱮ ᱯᱮ ᱧᱮᱞ ᱪᱩᱠᱟᱹᱣ ᱠᱟᱜᱼᱟ, ᱩᱱᱠᱩᱣᱟᱜ ᱟᱛᱳ ᱨᱮᱫᱚ ᱩᱱᱠᱩ ᱨᱮᱱ ᱫᱳᱥᱛ ᱟᱨ ᱩᱱᱠᱩᱣᱟᱜ ᱯᱮᱦᱪᱟᱱ ᱫᱚ ᱟᱹᱰᱤ ᱜᱮ ᱢᱤᱞᱚᱱᱥᱟᱨ, ᱢᱚᱛᱞᱚᱵ ᱭᱩᱣᱚᱠ ᱠᱚ ᱛᱟᱦᱮᱸ ᱞᱮᱱᱟ᱾ 3 ᱡᱩᱱ ᱱᱩᱠᱩ ᱫᱚ ᱢᱤᱫᱴᱮᱡ ᱠᱩᱲᱤ ᱜᱤᱫᱽᱨᱟᱹ ᱥᱟᱶᱛᱮ ᱧᱟᱯᱟᱢᱚᱜ ᱠᱚ ᱪᱟᱞᱟᱜ ᱠᱟᱱᱟ ᱟᱠᱚ ᱚᱲᱟᱜ ᱠᱷᱚᱱ 50 ᱠᱷᱚᱱ 60 ᱠᱤᱞᱳᱢᱤᱴᱟᱨ᱾ ᱞᱮᱠᱤᱱ ᱚᱠᱚᱭᱟᱜ ᱦᱚᱸ ᱟᱱᱫᱟᱡᱟ ᱫᱚ ᱱᱚᱣᱟ ᱵᱟᱝ ᱛᱟᱦᱮᱸ ᱞᱮᱱᱟ ᱠᱤ ᱩᱱᱠᱩᱣᱟᱜ ᱟᱠᱷᱨᱤ ᱭᱟᱛᱨᱟ ᱱᱚᱣᱟ ᱫᱚ ᱵᱟᱱᱟᱜᱼᱟ᱾ 4 ᱡᱩᱱ ᱨᱟᱫᱷᱟᱱᱚᱜᱚᱨ ᱯᱚᱧᱪᱟᱭᱮᱛ ᱪᱷᱮᱛᱨᱚ ᱚᱱᱛᱚᱨᱜᱚᱛ ᱞᱟᱣᱟᱴᱟᱬ ᱨᱮᱞᱣᱮ ᱯᱟᱴᱨᱤ ᱨᱮ ᱯᱮᱭᱟ ᱥᱟᱱᱛᱷᱟᱞ ᱠᱚᱲᱟ ᱜᱤᱫᱽᱨᱟᱹᱣᱟᱜ ᱜᱚᱡ ᱦᱚᱲᱢᱚ ᱧᱟᱢᱚᱜ ᱠᱟᱱᱟ, ᱟᱨ ᱡᱟᱦᱟᱸᱭᱟᱜ ᱩᱯᱨᱩᱢ ᱫᱚ ᱱᱩᱠᱩ ᱜᱚᱢᱤᱭᱟ ᱨᱮᱱ ᱢᱟᱲᱣᱟᱰᱤ ᱟᱛᱳ ᱨᱮᱱ ᱡᱟᱦᱟᱸ ᱠᱚᱲᱟ ᱜᱤᱫᱽᱨᱟᱹ ᱠᱚ ᱛᱟᱦᱮᱸ ᱞᱮᱱᱟ, ᱱᱩᱠᱩ ᱜᱮᱠᱚ ᱛᱟᱦᱮᱸ ᱞᱮᱱᱟ᱾ ᱚᱱᱟ ᱟᱥᱯᱟᱥ ᱨᱮ ᱢᱤᱫᱴᱮᱡ ᱵᱟᱭᱤᱠ ᱧᱟᱢ ᱠᱟᱱᱟ ᱟᱨ ᱚᱱᱟ ᱟᱥᱯᱟᱥ ᱨᱮ ᱢᱤᱫᱴᱮᱡ ᱦᱟᱺᱰᱤ ᱨᱮᱱᱟᱜ ᱵᱳᱛᱚᱞ ᱧᱟᱢ ᱠᱟᱱᱟ᱾ ᱟᱨ ᱵᱟᱹᱭ ᱵᱟᱹᱭ ᱛᱮ ᱚᱱᱟ ᱱᱚᱣᱟ ᱠᱷᱚᱵᱚᱨ ᱡᱟᱵ ᱯᱷᱟᱹᱭᱞᱟᱹᱣ ᱮᱱᱟ, ᱛᱚ ᱥᱮᱸᱜᱮᱞ ᱞᱮᱠᱟ ᱚᱱᱟ ᱠᱷᱚᱵᱚᱨ ᱱᱚᱣᱟ ᱟᱥᱯᱟᱥ ᱨᱮ ᱯᱷᱟᱹᱭᱞᱟᱹᱣ ᱮᱱᱟ ᱟᱨ ᱟᱭᱢᱟ ᱜᱟᱱ ᱦᱚᱲ ᱚᱸᱰᱮ ᱠᱚ ᱫᱟᱹᱲ ᱡᱚᱢᱟᱭᱮᱱᱟ᱾ ᱵᱩᱡᱷᱟᱹᱣ ᱫᱟᱲᱮᱭᱟᱜᱼᱟ ᱵᱚᱱ, ᱡᱟᱦᱟᱸ ᱚᱲᱟᱜ ᱨᱮ ᱦᱚᱞᱟ ᱛᱟᱠ ᱞᱟᱸᱫᱟ ᱨᱮᱱᱟᱜ ᱟᱣᱟᱡᱽ ᱦᱤᱡᱩᱜ ᱠᱟᱱ ᱛᱟᱦᱮᱱᱟ, ᱥᱤᱨᱤᱯ ᱚᱱᱟ ᱚᱲᱟᱜ ᱨᱮ ᱱᱤᱛᱚᱜ ᱫᱚ ᱥᱤᱨᱤᱯ ᱢᱤᱫᱴᱮᱡ ᱥᱟᱣᱟᱞ ᱢᱮᱱᱟᱜᱼᱟ᱾ ᱯᱚᱨᱤᱵᱟᱨ ᱠᱚ ᱢᱮᱱᱫᱟ, ᱟᱹᱠᱷᱤᱨ ᱩᱱᱠᱤᱱ ᱨᱮᱱ ᱜᱤᱫᱽᱨᱟᱹ ᱥᱟᱶᱛᱮ ᱪᱮᱫ ᱦᱩᱭᱱᱟ, ᱚᱱᱟ ᱧᱤᱫᱟᱹ ᱪᱮᱫ ᱦᱩᱭ ᱞᱮᱱᱟ, ᱱᱚᱣᱟ ᱫᱚ ᱪᱮᱫ ᱢᱤᱫᱴᱮᱡ ᱦᱟᱫᱥᱟ ᱛᱟᱦᱮᱸ ᱞᱮᱱᱟ ᱭᱟ ᱯᱷᱤᱨ ᱢᱤᱫᱴᱮᱡ ᱚᱱᱠᱟᱱᱟᱜ ᱪᱷᱩᱯᱟ ᱦᱩᱣᱟ ᱠᱟᱦᱟᱱᱤ, ᱡᱟᱦᱟᱸ ᱫᱚ ᱢᱤᱫᱴᱮᱡ ᱡᱟᱸᱪ ᱠᱮ ᱵᱟᱫ ᱜᱮ ᱱᱚᱣᱟ ᱨᱮᱱᱟᱜ ᱨᱤᱯᱳᱨᱴ ᱦᱤᱡᱩᱜᱼᱟ ᱟᱨ ᱵᱚᱱ ᱵᱟᱲᱟᱭ ᱫᱟᱲᱮᱭᱟᱜᱼᱟ ᱠᱤ ᱱᱚᱣᱟ ᱜᱷᱟᱴᱱᱟ ᱪᱮᱫ ᱛᱟᱦᱮᱸ ᱞᱮᱱᱟ᱾ ᱜᱷᱟᱴᱱᱟ ᱥᱛᱷᱚᱞ ᱠᱷᱚᱱ ᱫᱚ ᱟᱭᱢᱟ ᱜᱟᱱ ᱚᱱᱠᱟᱱᱟᱜ ᱪᱤᱡᱽ ᱧᱟᱢ ᱠᱟᱱᱟ ᱟᱨ ᱟᱭᱢᱟ ᱜᱟᱱ ᱥᱟᱣᱟᱞ ᱱᱚᱣᱟᱭ ᱯᱟᱭᱫᱟᱭᱮᱫᱟ᱾ ᱠᱩᱪ ᱦᱚᱲ ᱫᱚᱠᱚ ᱢᱮᱱᱫᱟ ᱠᱤ ᱩᱱᱠᱩᱣᱟᱜ ᱦᱚᱲᱢᱚ ᱨᱮ ᱟᱭᱢᱟ ᱜᱟᱱ ᱱᱤᱥᱟᱱ ᱧᱟᱢ ᱠᱟᱱᱟ, ᱡᱟᱦᱟᱸ ᱫᱚ ᱨᱚᱰ ᱨᱮᱱᱟᱜ ᱱᱤᱥᱟᱱ, ᱨᱚᱰ ᱛᱮ ᱫᱟᱞ ᱨᱮᱱᱟᱜ ᱱᱤᱥᱟᱱ, ᱩᱥᱠᱮ ᱵᱟᱫ ᱢᱟᱜ ᱨᱮᱱᱟᱜ ᱱᱤᱥᱟᱱ ᱧᱟᱢ ᱠᱟᱱᱟ᱾ ᱞᱮᱠᱤᱱ ᱡᱟᱦᱟᱸ ᱱᱩᱠᱩ ᱠᱚᱲᱟ ᱜᱤᱫᱽᱨᱟᱹ ᱠᱚ ᱛᱟᱦᱮᱸ, ᱱᱩᱠᱩ ᱥᱟᱶᱛᱮ ᱟᱹᱰᱤ ᱜᱟᱞᱟᱛ ᱦᱩᱭ ᱠᱟᱱᱟ᱾ ᱞᱮᱠᱤᱱ ᱡᱟᱦᱟᱸᱴᱟᱜ ᱱᱤᱥᱠᱚᱨᱥ ᱯᱚᱦᱚᱸᱪᱟᱜ ᱠᱷᱚᱱ ᱞᱟᱦᱟᱨᱮ ᱱᱚᱣᱟ ᱨᱮᱱᱟᱜ ᱯᱳᱥᱴᱢᱚᱨᱴᱮᱢ ᱨᱤᱯᱳᱨᱴ ᱥᱮ ᱵᱚᱱ ᱢᱮᱱ ᱫᱟᱲᱮᱭᱟᱜᱼᱟ ᱜᱟᱛᱮ ᱠᱚ, ᱱᱚᱣᱟ ᱡᱟᱦᱟᱸ ᱛᱤᱱᱟᱹᱜ ᱥᱟᱪᱟᱭ ᱛᱟᱵᱜᱤ ᱦᱤᱡᱩᱜᱼᱟ, ᱡᱟᱵ ᱛᱟᱠ ᱱᱚᱣᱟ ᱯᱩᱨᱟᱹ ᱡᱟᱸᱪ ᱵᱟᱝ ᱦᱩᱭᱩᱜᱼᱟ, ᱱᱤᱛ ᱦᱟᱹᱵᱤᱡ ᱫᱚ ᱚᱠᱚᱭ ᱵᱚᱱ ᱢᱮᱱ ᱫᱟᱲᱮᱭᱟᱠᱚᱣᱟ ᱫᱳᱥᱤ, ᱱᱚᱣᱟ ᱠᱮᱦᱱᱟ ᱫᱚ ᱵᱤᱞᱠᱩᱞ ᱢᱩᱥᱠᱤᱞ ᱜᱮᱭᱟ᱾ ᱟᱨ ᱚᱸᱰᱮ ᱨᱮᱱ ᱡᱟᱦᱟᱸ ᱯᱟᱵᱽᱞᱤᱠ ᱢᱮᱱᱟᱜ ᱠᱚᱣᱟ, ᱱᱩᱠᱩ ᱡᱚᱛᱚ ᱦᱚᱲᱟᱜ ᱢᱟᱝ ᱱᱤᱛᱚᱜ ᱨᱟᱠᱟᱵ ᱠᱟᱱᱟ᱾ ᱟᱨ ᱱᱚᱣᱟ ᱢᱟᱝ ᱨᱮ ᱢᱮᱱ ᱫᱟᱠᱚ CID ᱟᱜ ᱡᱟᱸᱪ ᱦᱩᱭᱩᱜ ᱪᱟᱹᱦᱤ᱾ ᱪᱮᱫᱟᱜ ᱥᱮ ᱱᱩᱠᱩ ᱫᱚ ᱚᱱᱠᱟᱱ ᱛᱟᱹᱨᱤᱠᱟᱛᱮ ᱱᱩᱠᱩ ᱨᱮᱞᱣᱮ ᱯᱟᱹᱴᱨᱤ ᱨᱮᱠᱚ ᱛᱟᱦᱮᱸ ᱞᱮᱱᱟ, ᱟᱨ ᱱᱚᱝᱠᱟᱱᱤᱡ ᱠᱚᱲᱟ ᱜᱤᱫᱽᱨᱟᱹ ᱠᱚ ᱛᱟᱦᱮᱸ ᱞᱮᱱᱟ, ᱡᱟᱦᱟᱸ ᱫᱚ ᱱᱚᱣᱟ ᱵᱟᱠᱚ ᱢᱮᱱ ᱫᱟᱲᱮᱭᱟᱜᱼᱟ ᱠᱤ ᱱᱩᱠᱩ ᱫᱚ ᱢᱚᱛᱞᱚᱵ ᱚᱱᱠᱟᱱᱤᱡ ᱥᱟᱱᱛᱟᱞ ᱜᱤᱫᱽᱨᱟᱹ ᱠᱟᱱᱟ ᱠᱚ ᱡᱟᱦᱟᱸ ᱨᱮ ᱚᱸᱰᱮ ᱨᱮᱞᱣᱮ ᱯᱟᱹᱴᱨᱤ ᱨᱮ ᱪᱟᱞᱟᱣ ᱠᱟᱛᱮ ᱟᱠᱚᱣᱟᱜ ᱡᱤᱣᱤ ᱠᱚ ᱮᱢ ᱠᱟᱫᱟ᱾ ᱪᱮᱫᱟᱜ ᱥᱮ ᱱᱚᱝᱠᱟᱱ ᱠᱚᱲᱟ ᱜᱤᱫᱽᱨᱟᱹ ᱫᱚ ᱱᱩᱠᱩ ᱫᱚ ᱟᱹᱰᱤ ᱢᱚᱛᱞᱚᱵ ᱠᱷᱩᱥ ᱢᱤᱡᱟᱡᱽ ᱠᱚ ᱛᱟᱦᱮᱸ ᱞᱮᱱᱟ, ᱞᱮᱠᱤᱱ ᱱᱚᱝᱠᱟᱱᱟᱜ ᱜᱷᱚᱴᱱᱟ ᱪᱤᱠᱟᱛᱮ ᱱᱩᱠᱩ ᱥᱟᱶᱛᱮ ᱦᱩᱭᱱᱟ, ᱱᱚᱣᱟ ᱫᱚ ᱢᱤᱫᱴᱮᱡ ᱥᱳᱪᱱᱮ ᱣᱟᱞᱤ ᱵᱟᱛ ᱠᱟᱱᱟ᱾ ᱟᱨ ᱟᱹᱰᱤ ᱫᱩᱠ ᱨᱮᱱᱟᱜ ᱠᱟᱛᱷᱟ ᱠᱟᱱᱟ ᱜᱟᱛᱮ ᱠᱚ, ᱠᱤ ᱛᱤᱦᱤᱧ ᱟᱹᱠᱷᱤᱨ ᱪᱮᱫ ᱜᱷᱚᱴᱱᱟ ᱦᱩᱭᱱᱟ ᱱᱩᱠᱩ ᱥᱟᱶᱛᱮ᱾ ᱦᱟᱨ ᱢᱟ ᱵᱟᱯ ᱱᱚᱣᱟ ᱠᱚ ᱢᱮᱱᱟ, ᱩᱱᱠᱤᱱ ᱨᱮᱱ ᱡᱟᱦᱟᱸ ᱜᱤᱫᱽᱨᱟᱹ ᱢᱮᱱᱟᱜ ᱠᱚᱣᱟ, ᱚᱲᱟᱜ ᱥᱩᱨᱪᱷᱤᱛ ᱠᱚ ᱨᱩᱣᱟᱹᱲ ᱢᱟ᱾ ᱞᱮᱠᱤᱱ ᱱᱚᱣᱟ ᱜᱷᱚᱴᱱᱟ ᱢᱤᱫᱴᱮᱡ ᱟᱹᱰᱤ ᱢᱟᱨᱟᱝ ᱥᱟᱣᱟᱞᱮ ᱛᱤᱸᱜᱩ ᱟᱠᱟᱫᱼᱟ, ᱟᱹᱰᱤ ᱢᱟᱨᱟᱝ ᱥᱟᱣᱟᱞᱮ ᱯᱟᱭᱫᱟ ᱟᱠᱟᱫᱼᱟ᱾ ᱪᱮᱫ ᱟᱨᱦᱚᱸ ᱥᱩᱨᱪᱷᱟ ᱞᱟᱹᱜᱤᱫ ᱛᱮ ᱟᱵᱚ ᱫᱚ ᱱᱟᱭᱟ ᱠᱟᱫᱟᱢ ᱩᱴᱷᱟᱹᱣ ᱨᱮᱭᱟᱜ ᱡᱚᱨᱩᱨᱚᱛ ᱢᱮᱱᱟᱜ ᱛᱟᱵᱚᱱᱟ? ᱵᱟᱵᱞᱩ, ᱫᱤᱯᱚᱠ ᱟᱨ ᱵᱟᱵᱩᱨᱟᱢ ᱛᱤᱦᱤᱧ ᱟᱵᱚ ᱛᱟᱞᱟᱨᱮ ᱵᱷᱟᱞᱮ ᱜᱮ ᱵᱟᱹᱱᱩᱜ ᱠᱚᱣᱟ, ᱞᱮᱠᱤᱱ ᱩᱱᱠᱩ ᱱᱚᱣᱟ ᱫᱩᱱᱤᱭᱟᱹ ᱠᱷᱚᱱ ᱪᱮᱠᱟ ᱛᱮᱠᱚ ᱪᱟᱞᱟᱣ ᱮᱱᱟ, ᱱᱚᱣᱟ ᱥᱟᱪᱟᱭ ᱟᱹᱜᱩ ᱟᱵᱚ ᱞᱟᱹᱜᱤᱫ ᱟᱹᱰᱤ ᱡᱟᱹᱨᱩᱨᱤ ᱢᱮᱱᱟᱜᱼᱟ᱾ ᱟᱨ ᱪᱮᱫᱟᱜ ᱥᱮ ᱱᱩᱠᱩ ᱱᱟᱭᱟ ᱟᱜᱟᱨ ᱠᱚ ᱧᱟᱢ ᱠᱮᱫᱟ, ᱢᱮᱱᱠᱷᱟᱱ ᱛᱟᱵ ᱜᱮ ᱱᱚᱝᱠᱟᱱᱤᱡ ᱦᱚᱲ ᱵᱚᱛᱚᱨ ᱠᱚ ᱵᱩᱡᱷᱟᱹᱣᱟ, ᱡᱟᱦᱟᱸ ᱫᱚ ᱱᱩᱱᱟᱹᱜ ᱵᱮᱨᱟᱦᱢᱤ ᱛᱮ ᱱᱩᱠᱩ ᱜᱚᱡ ᱠᱟᱛᱮ ᱨᱮᱞᱣᱮ ᱯᱟᱹᱴᱨᱤ ᱨᱮᱠᱚ ᱜᱤᱰᱤ ᱟᱠᱟᱫ ᱠᱚᱣᱟ᱾ ᱱᱚᱝᱠᱟ ᱟᱵᱚ ᱵᱚᱱ ᱢᱮᱱ ᱫᱟᱲᱮᱭᱟᱜᱼᱟ, ᱡᱮᱞᱮᱠᱟ ᱩᱱᱠᱩᱣᱟᱜ ᱦᱚᱲᱢᱚ ᱨᱮ ᱧᱮᱞᱚᱜ ᱠᱟᱱᱟ ᱚᱱᱟ ᱦᱤᱥᱟᱹᱵ ᱛᱮ᱾ ᱟᱨ ᱱᱤᱛᱚᱜ ᱫᱚ ᱥᱟᱱᱟᱢ ᱦᱚᱲᱟᱜ ᱱᱚᱡᱚᱨ ᱢᱮᱱᱟᱜᱼᱟ ᱡᱟᱸᱪ ᱨᱮ, ᱠᱤ 4 ᱡᱩᱱ ᱨᱮᱱᱟᱜ ᱚᱱᱟ ᱧᱤᱫᱟᱹ ᱨᱮ ᱟᱹᱠᱷᱤᱨ ᱪᱮᱫ ᱦᱩᱭ ᱞᱮᱱᱟ, ᱪᱮᱫ ᱦᱩᱭ ᱞᱮᱱᱛᱮ ᱩᱱᱟᱹᱜ ᱢᱟᱨᱟᱝ ᱜᱷᱚᱴᱱᱟ ᱦᱩᱭᱱᱟ ᱛᱤᱦᱤᱧ, ᱡᱟᱦᱟᱸ ᱫᱚ ᱟᱵᱚ ᱥᱟᱱᱛᱷᱟᱞ ᱠᱚᱲᱟ ᱜᱤᱫᱽᱨᱟᱹ ᱛᱤᱦᱤᱧ ᱟᱵᱚ ᱱᱚᱣᱟ ᱫᱷᱩᱲᱤ ᱫᱷᱟᱹᱨᱛᱤ ᱠᱷᱚᱱ ᱠᱚ ᱥᱟᱦᱟᱭᱮᱱᱟ᱾ ᱜᱟᱛᱮ ᱠᱚ, ᱱᱚᱣᱟ ᱫᱚ ᱟᱵᱚ ᱥᱟᱱᱛᱷᱟᱞ ᱥᱟᱶ ᱛᱮᱜᱮ ᱪᱮᱫᱟᱜ ᱦᱩᱭᱩᱜ ᱠᱟᱱᱟ? ᱛᱤᱦᱤᱧ ᱱᱚᱝᱠᱟᱱᱟᱜ ᱜᱷᱚᱴᱱᱟ, ᱤᱱ ᱢᱟᱨᱟᱝ ᱜᱷᱚᱴᱱᱟ, ᱟᱵᱚ ᱥᱟᱱᱛᱷᱟᱞ ᱴᱷᱮᱡ ᱱᱚᱝᱠᱟᱱᱟᱜ ᱜᱷᱚᱴᱱᱟ ᱜᱷᱚᱴᱟᱣ 4 ᱡᱩᱱ ᱦᱤᱞᱳᱜ ᱜᱷᱚᱴᱱᱟ ᱠᱟᱱᱟ, ᱟᱨ ᱛᱤᱦᱤᱧ ᱱᱚᱜᱼᱚᱭ ᱵᱚᱱ ᱵᱩᱡᱷᱟᱹᱣ ᱫᱟᱲᱮᱭᱟᱜᱼᱟ ᱠᱤ 12 ᱡᱩᱱ ᱦᱩᱭᱱᱟ᱾ ᱞᱮᱠᱤᱱ ᱱᱤᱛ ᱦᱟᱹᱵᱤᱡ ᱛᱮ ᱯᱩᱞᱤᱥ ᱯᱨᱚᱥᱟᱥᱚᱱ ᱪᱮᱫ ᱠᱚ ᱪᱤᱠᱟᱭᱮᱫᱟ ᱟᱨ ᱛᱤᱱᱟᱹᱜ ᱦᱟᱹᱵᱤᱡ ᱩᱱᱠᱩᱣᱟᱜ ᱡᱟᱸᱪ ᱪᱟᱞᱟᱣ ᱠᱟᱱᱟ, ᱱᱚᱣᱟ ᱨᱮᱱᱟᱜ ᱠᱳᱭ ᱥᱯᱚᱥᱴ ᱱᱤᱛᱚᱜ ᱯᱟᱛᱟ ᱵᱟᱝ ᱪᱟᱞᱟᱜ ᱠᱟᱱᱟ᱾ ᱦᱟᱞᱟᱸᱠᱤ ᱯᱩᱞᱤᱥ ᱯᱨᱚᱥᱟᱥᱚᱱ ᱟᱨ ᱟᱵᱚᱣᱟᱜ ᱵᱷᱟᱨᱚᱛ ᱫᱤᱥᱚᱢ ᱨᱮᱱᱟᱜ ᱡᱟᱦᱟᱸ ᱠᱟᱹᱱᱩᱱ ᱢᱮᱱᱟᱜᱼᱟ, ᱟᱵᱚ ᱞᱟᱹᱜᱤᱫ ᱡᱟᱦᱟᱸ ᱠᱟᱹᱱᱩᱱ ᱵᱮᱱᱟᱣ ᱠᱟᱱᱟ, ᱱᱚᱣᱟ ᱨᱮ ᱦᱟᱨᱮᱠ ᱦᱚᱲᱟᱜ ᱱᱤᱛᱚᱜ ᱵᱷᱚᱨᱚᱥᱟ ᱢᱮᱱᱟᱜᱼᱟ᱾ ᱟᱨ ᱦᱟᱨᱮᱠ ᱦᱚᱲ ᱱᱚᱣᱟ ᱜᱮ ᱥᱤᱨᱯ ᱠᱚ ᱢᱮᱱᱫᱟ ᱠᱤ ᱱᱚᱣᱟ ᱡᱟᱸᱪ ᱨᱮᱱᱟᱜ ᱨᱤᱯᱳᱨᱴ ᱛᱤᱥ ᱦᱤᱡᱩᱜᱼᱟ, ᱟᱨ ᱱᱚᱣᱟ ᱡᱟᱸᱪ ᱨᱮᱱᱟᱜ ᱨᱤᱯᱳᱨᱴ ᱨᱮ ᱩᱱᱠᱩ ᱡᱟᱦᱟᱸ ᱫᱳᱥᱤ ᱢᱮᱱᱟᱜ ᱠᱚᱣᱟ, ᱩᱱᱠᱩ ᱪᱮᱠᱟ ᱛᱮᱠᱚ ᱜᱚᱡ ᱠᱮᱫ ᱠᱚᱣᱟ᱾ ᱜᱟᱛᱮ ᱠᱚ, ᱛᱤᱦᱤᱧ ᱚᱱᱟ ᱵᱳᱠᱟᱨᱳ ᱡᱤᱞᱟ ᱨᱮᱱᱟᱜ ᱡᱟᱦᱟᱸ ᱱᱚᱣᱟ ᱞᱟᱣᱟᱴᱟᱬ ᱪᱷᱮᱛᱨ ᱚᱱᱛᱚᱨᱜᱚᱛ ᱱᱚᱣᱟ ᱜᱷᱚᱴᱱᱟ ᱜᱷᱟᱴᱟᱣ ᱠᱟᱱᱟ, ᱡᱟᱦᱟᱸ ᱫᱚ ᱵᱳᱠᱟᱨᱳ ᱨᱮᱞᱣᱮ ᱥᱴᱮᱥᱚᱱ ᱠᱷᱚᱱ 8 ᱠᱷᱚᱱ 9 ᱠᱤᱞᱳᱢᱤᱴᱟᱨ ᱵᱚᱱ ᱢᱮᱱ ᱫᱟᱲᱮᱭᱟᱜᱼᱟ᱾ ᱟᱨ ᱚᱸᱰᱮ ᱚᱱᱠᱟᱱᱟᱜ ᱡᱟᱭᱜᱟ ᱡᱟᱦᱟᱸ ᱨᱮ ᱦᱟᱺᱰᱤ ᱨᱮᱱᱟᱜ ᱵᱳᱛᱚᱞ ᱧᱟᱢ ᱠᱟᱱᱟ, ᱚᱸᱰᱮ ᱠᱚ ᱚᱱᱠᱟ ᱡᱟᱭᱜᱟ ᱜᱮ ᱵᱟᱝ ᱠᱟᱱᱟ ᱡᱟᱦᱟᱸ ᱨᱮ ᱚᱸᱰᱮ ᱠᱚᱲᱟ ᱜᱤᱫᱽᱨᱟᱹ ᱫᱩᱲᱩᱵ ᱠᱟᱛᱮ ᱦᱟᱺᱰᱤ ᱠᱚ ᱧᱩᱭᱟ᱾ ᱟᱨ ᱱᱚᱝᱠᱟᱱᱟᱜ ᱠᱟᱛᱷᱟ ᱦᱚᱸ ᱵᱟᱲᱟᱭ ᱧᱟᱢᱚᱜ ᱠᱟᱱᱟ ᱠᱤ ᱡᱟᱦᱟᱸ ᱱᱩᱠᱩ ᱯᱮᱭᱟ ᱠᱚᱲᱟ ᱜᱤᱫᱽᱨᱟᱹ ᱢᱮᱱᱟᱜ ᱠᱚᱣᱟ, ᱯᱮᱭᱟ ᱠᱚᱲᱟ ᱜᱤᱫᱽᱨᱟᱹ ᱨᱮ ᱵᱟᱨᱭᱟ ᱫᱚ ᱡᱟᱹᱛ ᱠᱤ ᱦᱟᱺᱰᱤ ᱠᱚᱫᱚ ᱧᱩ ᱜᱮ ᱵᱟᱹᱠᱤᱱ ᱧᱩᱭᱟ᱾ ᱡᱟᱦᱟᱸ ᱢᱤᱫᱴᱮᱡ ᱢᱮᱱᱟᱭᱟ, ᱡᱟᱦᱟᱸ ᱵᱟᱵᱞᱩ ᱠᱚ ᱢᱮᱛᱟᱭ ᱠᱟᱱᱟ, ᱩᱱᱤ ᱫᱚ ᱛᱷᱚᱲᱟ ᱵᱚᱦᱚᱛ ᱮ ᱧᱩ ᱵᱟᱲᱟᱭ ᱛᱟᱦᱮᱱᱟ ᱵᱟᱵᱞᱩ ᱥᱚᱨᱮᱱ, ᱞᱮᱠᱤᱱ ᱩᱱᱤ ᱦᱚᱸ ᱡᱟᱫᱟ ᱫᱚ ᱵᱟᱭ ᱧᱩᱭ ᱛᱟᱦᱮᱱᱟ᱾ ᱞᱮᱠᱤᱱ ᱯᱷᱤᱨ ᱚᱸᱰᱮ ᱦᱟᱺᱰᱤ ᱨᱮᱱᱟᱜ ᱵᱳᱛᱚᱞ ᱪᱤᱠᱟᱛᱮ ᱧᱟᱢ ᱮᱱᱟ? ᱚᱱᱠᱟᱱᱟᱜ ᱜᱟᱡᱟᱲ ᱨᱮ, ᱚᱱᱠᱟᱱᱟᱜ ᱡᱟᱭᱜᱟ ᱨᱮ ᱪᱟᱞᱟᱣ ᱠᱟᱛᱮ ᱚᱠᱚᱭ ᱦᱟᱺᱰᱤᱭᱮ ᱧᱩᱭᱟ? ᱩᱱᱠᱩᱣᱟᱜ ᱵᱟᱭᱤᱠ ᱚᱸᱰᱮ ᱧᱟᱢᱚᱜ ᱠᱟᱱᱟ᱾ ᱱᱚᱣᱟ ᱫᱚ ᱜᱟᱛᱮ ᱠᱚ ᱵᱩᱡᱷᱟᱹᱜ ᱠᱟᱱᱟ ᱢᱤᱫᱴᱮᱡ ᱟᱹᱰᱤ ᱢᱟᱨᱟᱝ ᱥᱟᱡᱤᱥ ᱠᱟᱱᱟ, ᱟᱨ ᱥᱟᱡᱤᱥ ᱠᱮ ᱛᱟᱦᱟᱛ ᱠᱚ ᱜᱚᱡ ᱟᱠᱟᱫ ᱠᱚᱣᱟ᱾ ᱭᱟ ᱛᱚ ᱚᱱᱟ ᱟᱥᱯᱟᱥ ᱨᱮᱱ ᱡᱟᱦᱟᱸ ᱚᱱᱟ ᱠᱩᱲᱤ ᱚᱲᱟᱜ ᱨᱮᱱ ᱡᱟᱦᱟᱸ ᱢᱮᱱᱟᱜ ᱠᱚᱣᱟ, ᱩᱱᱠᱩ ᱦᱩᱭ ᱫᱟᱲᱮᱭᱟᱜᱼᱟ ᱠᱤ ᱱᱚᱣᱟ ᱠᱚᱲᱟᱣᱟᱜ ᱡᱟᱦᱟᱸ ᱵᱟᱛᱪᱤᱛ ᱩᱱᱠᱩ ᱵᱟᱠᱚ ᱯᱚᱥᱚᱸᱫᱟᱜ ᱠᱟᱱᱟ, ᱭᱟ ᱛᱚ ᱱᱩᱠᱤᱱᱟᱜ ᱨᱤᱥᱛᱟ ᱵᱟᱠᱚ ᱠᱩᱥᱤᱭᱟᱜ ᱠᱟᱱ ᱛᱟᱦᱮᱱᱟ, ᱡᱟᱦᱟᱸ ᱣᱟᱡᱟ ᱛᱮ ᱩᱱᱤ ᱦᱚᱦᱚ ᱠᱟᱛᱮ, ᱩᱱᱤ ᱡᱚᱵᱚᱨᱡᱚᱥᱛᱤ ᱦᱚᱦᱚ ᱠᱟᱛᱮ ᱭᱟ ᱛᱚ ᱩᱱᱤ ᱠᱩᱲᱤ ᱥᱟᱶᱛᱮ ᱯᱞᱟᱱ ᱵᱮᱱᱟᱣ ᱠᱟᱛᱮ ᱩᱱᱤ ᱠᱚ ᱜᱚᱡ ᱦᱚᱪᱚ ᱠᱟᱫᱮᱭᱟ᱾ ᱱᱚᱣᱟ ᱦᱚᱸ ᱢᱤᱫᱴᱮᱡ ᱦᱩᱭ ᱫᱟᱲᱮᱭᱟᱜᱼᱟ᱾ ᱦᱟᱞᱟᱸᱠᱤ 100% ᱱᱚᱣᱟ ᱢᱮᱱ ᱫᱚ ᱱᱤᱛᱚᱜ ᱜᱟᱞᱟᱛ ᱦᱩᱭ ᱫᱟᱲᱮᱭᱟᱜᱼᱟ, ᱪᱮᱫᱟᱜ ᱥᱮ ᱱᱤᱛᱚᱜ ᱱᱚᱣᱟ ᱠᱮᱥ ᱡᱟᱦᱟᱸ ᱛᱟᱦᱮᱸ ᱞᱮᱱᱟ, ᱱᱚᱣᱟ ᱠᱮᱥ ᱱᱤᱛᱚᱜ ᱫᱚ CID ᱦᱟᱛᱟᱣ ᱨᱮᱱᱟᱜ ᱪᱟᱱᱥ ᱢᱮᱱᱟᱜᱼᱟ᱾ ᱱᱚᱝᱠᱟ ᱠᱷᱚᱵᱚᱨ ᱟᱸᱡᱚᱢ ᱠᱟᱱᱟ ᱠᱤ ᱱᱚᱣᱟ ᱠᱮᱥ CID ᱠᱚ ᱦᱟᱛᱟᱣ ᱫᱟᱲᱮᱭᱟᱜᱼᱟ᱾ ᱟᱨ CID ᱠᱚ ᱦᱟᱛᱟᱣ ᱠᱮᱫᱟ, ᱢᱮᱱᱠᱷᱟᱱ ᱱᱚᱣᱟ ᱡᱟᱸᱪ ᱨᱮᱱᱟᱜ ᱦᱟᱨᱮᱠ ᱯᱟᱦᱞᱩ ᱠᱷᱩᱞᱟᱹᱜᱼᱟ ᱟᱨ ᱦᱟᱨᱮᱠ ᱪᱤᱡᱽ ᱚᱱᱟ ᱟᱵᱚ ᱥᱟᱢᱟᱝ ᱨᱮ ᱦᱤᱡᱩᱜᱼᱟ, ᱡᱟᱦᱟᱸ ᱫᱚ ᱛᱤᱦᱤᱧ ᱦᱟᱹᱨᱤᱡ ᱛᱮ ᱦᱤᱰᱮᱱ ᱜᱮ ᱛᱟᱦᱮᱸ ᱞᱮᱱᱟ᱾ ᱛᱤᱦᱤᱧ ᱦᱟᱹᱨᱤᱡ ᱛᱮ ᱟᱵᱚ ᱵᱟᱵᱚᱱ ᱵᱟᱲᱟᱭ ᱠᱟᱱ ᱛᱟᱦᱮᱱᱟ᱾ ᱚᱱᱟ ᱧᱤᱫᱟᱹ ᱨᱮᱱᱟᱜ ᱠᱟᱞᱟ ᱥᱟᱪᱟᱭ ᱟᱵᱚ ᱥᱟᱢᱟᱝ ᱨᱮ ᱦᱤᱡᱩᱜᱼᱟ, ᱟᱜᱟᱨ ᱱᱚᱣᱟ ᱠᱮᱥ CID ᱠᱚ ᱥᱚᱞᱵᱷ ᱠᱮᱫᱟ ᱢᱮᱱᱠᱷᱟᱱ᱾ ᱞᱮᱠᱤᱱ ᱜᱟᱛᱮ ᱠᱚ, ᱱᱚᱝᱠᱟᱱᱟᱜ ᱠᱮᱥ ᱫᱚ CID ᱠᱮ ᱦᱟᱛᱷᱚ ᱜᱮ ᱮᱢᱟᱣ ᱠᱚ ᱪᱟᱹᱦᱤ, ᱛᱟᱠᱤ ᱯᱟᱛᱟ ᱪᱟᱞᱟ ᱪᱟᱹᱦᱤ ᱩᱱᱠᱩ ᱢᱩᱡᱽᱨᱤᱢ ᱟᱠᱷᱤᱨ ᱚᱠᱚᱭ ᱠᱟᱱᱟ ᱠᱚ ᱟᱨ ᱪᱮᱫ ᱠᱷᱟᱹᱛᱤᱨ ᱛᱮ ᱱᱩᱱᱟᱹᱜ ᱟᱵᱚᱨᱮᱱ ᱥᱟᱱᱛᱟᱞ ᱠᱚᱲᱟ ᱜᱤᱫᱽᱨᱟᱹ ᱯᱮᱭᱟ ᱠᱮ ᱯᱮᱭᱟ ᱠᱚ ᱜᱚᱡ ᱠᱮᱫ ᱠᱚᱣᱟ᱾ ᱟᱜᱟᱨ ᱢᱟᱱ ᱞᱮᱛᱮ ᱢᱤᱫᱴᱮᱡ ᱜᱟᱹᱞᱛᱤ ᱟᱠᱟᱫ ᱛᱟᱦᱮᱱᱟ, ᱢᱤᱫᱴᱮᱡ ᱜᱟᱹᱞᱛᱤ ᱟᱠᱟᱫ ᱛᱟᱦᱮᱱᱟ, ᱱᱩᱠᱤᱱ ᱵᱟᱨᱭᱟᱣᱟᱜ ᱪᱮᱫ ᱫᱳᱥ ᱛᱟᱦᱮᱸ ᱞᱮᱱᱟ? ᱟᱜᱟᱨ ᱡᱟᱦᱟᱸ ᱞᱮᱠᱟ ᱚᱱᱠᱟᱱᱟᱜ ᱜᱟᱹᱞᱛᱤ ᱧᱟᱢᱚᱜ ᱠᱟᱱ ᱛᱟᱦᱮᱱᱟ, ᱱᱩᱠᱩ ᱨᱮᱱ ᱜᱟᱨᱡᱮᱱ ᱠᱚ ᱛᱟᱦᱮᱸ ᱞᱮᱱᱟ, ᱱᱩᱠᱩ ᱨᱮᱱ ᱚᱲᱟᱜ ᱦᱚᱲ ᱠᱚ ᱛᱟᱦᱮᱸ ᱞᱮᱱᱟ, ᱱᱩᱠᱩ ᱠᱚ ᱦᱚᱦᱚ ᱫᱟᱲᱮ ᱠᱚ ᱠᱮᱭᱟ ᱟᱨ ᱫᱩᱲᱩᱵ ᱠᱟᱛᱮ ᱡᱟᱦᱟᱱᱟᱜ ᱜᱮ ᱩᱱᱠᱩ ᱠᱚ ᱜᱟᱹᱞᱛᱤ ᱟᱠᱟᱫ ᱛᱟᱦᱮᱱᱟ, ᱚᱱᱟ ᱠᱚ ᱞᱟᱹᱭ ᱠᱚ ᱠᱮᱭᱟ᱾ ᱫᱤᱥᱚᱢ ᱦᱚᱲ ᱥᱟᱢᱟᱝ ᱨᱮ ᱩᱱᱠᱩ ᱱᱩᱠᱩ ᱠᱚ ᱥᱚᱫᱚᱨ ᱠᱮᱠᱚᱣᱟ ᱠᱤ ᱵᱟᱝ, ᱱᱩᱠᱩ ᱯᱮᱭᱟ ᱠᱚᱲᱟ ᱜᱤᱫᱽᱨᱟᱹ ᱱᱚᱝᱠᱟ ᱠᱚ ᱜᱟᱹᱞᱛᱤ ᱟᱠᱟᱫᱼᱟ, ᱞᱮᱠᱤᱱ ᱵᱟᱝ, ᱩᱱᱠᱩ ᱫᱚᱠᱚ ᱜᱚᱡ ᱠᱮᱫ ᱠᱚᱣᱟ᱾ ᱜᱟᱛᱮ ᱠᱚ, ᱱᱚᱣᱟ ᱦᱚᱸ ᱦᱩᱭ ᱫᱟᱲᱮᱭᱟᱜᱼᱟ ᱪᱟᱱᱥᱮᱥ ᱠᱤ ᱩᱱᱠᱩ ᱫᱚ ᱢᱤᱫᱴᱮᱡ ᱡᱟᱦᱟᱸ ᱞᱮᱠᱟ ᱵᱚᱱ ᱢᱮᱱ ᱫᱟᱲᱮᱭᱟᱜᱼᱟ ᱢᱚᱵ ᱞᱤᱧᱪᱤᱝ ᱠᱮ ᱛᱷᱨᱩ ᱦᱚᱸᱠᱚ ᱜᱚᱡ ᱜᱚᱛᱮ ᱟᱠᱟᱫ ᱠᱚᱣᱟ᱾ ᱥᱟᱭᱫ ᱢᱚᱛᱞᱚᱵ ᱯᱩᱨᱟᱹ ᱟᱛᱳ ᱦᱚᱲ ᱢᱤᱞᱟᱹᱣ ᱠᱟᱛᱮ ᱟᱨ ᱡᱚᱛᱚ ᱦᱚᱲ ᱢᱤᱞᱟᱹᱣ ᱠᱟᱛᱮ ᱠᱚ ᱫᱟᱞ ᱠᱮᱫ ᱠᱚᱣᱟ᱾ ᱟᱨ ᱚᱱᱟ ᱜᱷᱟᱴᱱᱟ ᱨᱮᱱᱟᱜ ᱢᱤᱫᱴᱮᱡ ᱟᱞᱟᱜᱽ ᱨᱩᱯ ᱩᱫᱩᱜ ᱨᱮᱭᱟᱜ ᱚᱱᱟ ᱠᱷᱟᱹᱛᱤᱨ ᱛᱮ ᱩᱱᱠᱩ ᱫᱚ ᱨᱮᱞᱣᱮ ᱯᱟᱹᱴᱨᱤ ᱨᱮᱠᱚ ᱜᱤᱰᱤ ᱟᱠᱟᱫ ᱠᱚᱣᱟ, ᱱᱚᱣᱟ ᱦᱚᱸ ᱦᱩᱭ ᱫᱟᱲᱮᱭᱟᱜᱼᱟ᱾ ᱜᱟᱛᱮ ᱠᱚ, ᱟᱭᱢᱟ ᱞᱮᱠᱟᱱᱟᱜ ᱯᱚᱥᱤᱵᱤᱞᱤᱴᱤ ᱢᱮᱱᱟᱜᱼᱟ, ᱞᱮᱠᱤᱱ ᱱᱤᱛᱚᱜ ᱱᱤᱛᱚᱜ ᱟᱜᱟᱨ ᱱᱚᱝᱠᱟᱱ ᱴᱟᱭᱤᱢ ᱨᱮ ᱡᱟᱦᱟᱸ ᱟᱵᱚ ᱢᱤᱫᱴᱮᱱ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ ᱵᱚᱱ ᱟᱸᱡᱚᱢ ᱞᱮᱫᱟ ᱠᱤ 10 ᱫᱤᱱ ᱨᱮᱱᱟᱜ ᱥᱚᱨᱠᱟᱨ ᱟᱞᱴᱤᱢᱮᱴ ᱮ ᱮᱢ ᱠᱟᱫᱮᱭᱟ ᱠᱤ 10 ᱫᱤᱱ ᱠᱮ ᱟᱱᱫᱟᱨ ᱟᱜᱟᱨ ᱡᱟᱦᱟᱸ ᱞᱮᱠᱟᱱᱟᱜ ᱯᱟᱛᱟ ᱵᱟᱝ ᱪᱟᱞᱟᱜ ᱠᱟᱱᱟ, ᱟᱜᱟᱨ ᱩᱱᱠᱩ ᱫᱳᱥᱤ ᱵᱟᱢ ᱥᱟᱵ ᱠᱚᱣᱟ, ᱢᱮᱱᱠᱷᱟᱱ ᱟᱹᱰᱤ ᱢᱟᱨᱟᱝ ᱟᱱᱫᱳᱞᱚᱱ ᱦᱩᱭᱩᱜᱼᱟ, ᱟᱨᱦᱚᱸ ᱢᱤᱫᱴᱮᱱ ᱥᱟᱱᱛᱷᱟᱞ ᱦᱩᱞ ᱧᱮᱞ ᱧᱟᱢᱚᱜᱼᱟ᱾ ᱟᱨ ᱵᱤᱞᱠᱩᱞ ᱡᱟᱹᱨᱩᱨᱤ ᱜᱮᱭᱟ ᱜᱟᱛᱮ ᱠᱚ, ᱪᱮᱫᱟᱜ ᱥᱮ ᱛᱤᱦᱤᱧ ᱟᱵᱚ ᱥᱟᱱᱛᱷᱟᱞ ᱟᱜᱟᱨ ᱵᱟᱵᱚᱱ ᱡᱩᱢᱤᱫᱚᱜ ᱠᱟᱱᱟ, ᱵᱟᱵᱚᱱ ᱮᱠᱛᱟᱜ ᱠᱟᱱᱟ, ᱱᱚᱝᱠᱟᱱᱟᱜ ᱢᱟᱢᱞᱟ ᱨᱮ ᱛᱤᱦᱤᱧ ᱟᱵᱚᱣᱟᱜ ᱠᱟᱴᱟ ᱵᱟᱵᱚᱱ ᱞᱟᱦᱟᱭᱮᱫ ᱛᱟᱵᱚᱱᱟ, ᱟᱵᱚ ᱚᱱᱠᱟᱱ ᱡᱟᱭᱜᱟ ᱨᱮ ᱵᱟᱵᱚᱱ ᱥᱟᱢᱤᱞᱚᱜ ᱠᱟᱱᱟ, ᱛᱚ ᱦᱤᱡᱩᱜ ᱠᱟᱱ ᱴᱟᱭᱤᱢ ᱨᱮ ᱟᱵᱚᱣᱟᱜ ᱚᱥᱛᱤᱛᱣᱚ ᱪᱟᱵᱟᱭ ᱨᱮᱱᱟᱜ, ᱢᱮᱴᱟᱣ ᱨᱮᱱᱟᱜ ᱱᱩᱠᱩ ᱠᱚ ᱠᱳᱥᱤᱥᱟ᱾ ᱟᱨ ᱚᱠᱚᱭ ᱠᱟᱱᱟ ᱠᱚ, ᱪᱮᱫ ᱠᱷᱟᱹᱛᱤᱨ ᱛᱮ ᱱᱚᱣᱟ ᱠᱚ ᱪᱤᱠᱟᱹᱣ ᱠᱟᱜᱼᱟ, ᱱᱚᱣᱟ ᱦᱟᱨᱮᱠ ᱪᱤᱡᱽ ᱯᱟᱛᱟ ᱪᱟᱞᱟᱜ ᱪᱟᱹᱦᱤ᱾ ᱦᱟᱞᱮ ᱵᱷᱟᱞᱮ ᱜᱮ ᱛᱤᱦᱤᱧ ᱩᱱᱠᱩ ᱯᱮᱭᱟ ᱠᱚᱲᱟ ᱜᱤᱫᱽᱨᱟᱹ, ᱥᱟᱱᱛᱟᱞ ᱠᱚᱲᱟ ᱜᱤᱫᱽᱨᱟᱹ, ᱡᱟᱦᱟᱸ ᱫᱚ ᱱᱩᱠᱩ ᱫᱚ ᱥᱤᱨᱯ ᱠᱚᱲᱟ ᱜᱤᱫᱽᱨᱟᱹ ᱫᱚ ᱵᱟᱠᱚ ᱛᱟᱦᱮᱸ ᱞᱮᱱᱟ, ᱢᱤᱫᱴᱮᱡ ᱚᱲᱟᱜ ᱨᱮᱱ ᱩᱢᱤᱫ ᱠᱚ ᱛᱟᱦᱮᱸ ᱞᱮᱱᱟ, ᱡᱟᱦᱟᱸ ᱫᱚ ᱦᱟᱨᱮᱠ ᱜᱚ ᱵᱟᱵᱟᱣᱟᱜ ᱩᱢᱤᱫ ᱠᱚ ᱛᱟᱦᱮᱸ ᱞᱮᱱᱟ᱾ ᱦᱟᱨᱮᱠ ᱜᱚ ᱵᱟᱵᱟ ᱠᱚ ᱢᱮᱱᱟ ᱠᱤ ᱤᱧ ᱨᱮᱱ ᱡᱟᱦᱟᱸ ᱜᱤᱫᱽᱨᱟᱹ ᱢᱮᱱᱟᱜ ᱠᱚ ᱩᱱᱠᱩ ᱯᱷᱤᱭᱩᱪᱟᱨ ᱨᱮ ᱠᱩᱪ ᱟᱪᱪᱷᱟ ᱠᱚ ᱠᱟᱹᱢᱤ, ᱟᱨ ᱩᱱᱠᱩᱣᱟᱜ ᱤᱱᱛᱮᱡᱟᱨ ᱨᱮ ᱥᱮᱛᱟᱜ ᱟᱹᱭᱩᱵ ᱠᱚ ᱛᱟᱦᱮᱱᱟ, ᱪᱟᱦᱮ ᱡᱟᱦᱟᱸ ᱠᱟᱹᱢᱤ ᱫᱤᱥᱚᱢ ᱨᱮ ᱩᱱᱠᱩ ᱠᱚ ᱛᱟᱦᱮᱱ ᱭᱟ ᱡᱟᱦᱟᱸ ᱠᱷᱚᱱ ᱠᱟᱹᱢᱤ ᱠᱟᱛᱮ ᱩᱱᱠᱩ ᱣᱟᱯᱟᱥ ᱚᱯᱷᱤᱥ ᱠᱷᱚᱱ ᱠᱚ ᱨᱩᱣᱟᱹᱲ, ᱦᱟᱨᱮᱠ ᱦᱚᱲ ᱤᱱᱛᱮᱡᱟᱨ ᱨᱮᱠᱚ ᱛᱟᱦᱮᱱᱟ ᱠᱤ ᱛᱤᱦᱤᱧ ᱱᱩᱭ ᱛᱤᱱᱟᱹᱜ ᱵᱟᱡᱮ ᱦᱤᱡᱩᱜ ᱠᱟᱱᱟ, ᱩᱱᱤᱭᱟᱜ ᱣᱮᱴ ᱨᱮᱠᱚ ᱛᱟᱦᱮᱱᱟ᱾ ᱞᱮᱠᱤᱱ ᱩᱱᱤ ᱜᱚᱜᱚᱣᱟᱜ ᱥᱚᱪ ᱛᱟᱵᱚᱱ ᱯᱮ, ᱩᱱᱠᱩ ᱯᱮᱭᱟ ᱜᱚᱜᱚ ᱛᱟᱠᱚᱣᱟᱜ ᱥᱚᱪ ᱛᱟᱵᱚᱱ ᱯᱮ, ᱡᱟᱦᱟᱸ ᱫᱚ ᱱᱩᱠᱩ ᱡᱟᱦᱟᱸ ᱯᱮᱭᱟ ᱠᱚᱲᱟ ᱜᱤᱫᱽᱨᱟᱹ ᱢᱮᱱᱟᱜ ᱠᱚᱣᱟ, ᱱᱩᱠᱩ ᱠᱚ ᱪᱟᱞᱟᱣ ᱮᱱᱟ᱾ ᱟᱨ ᱫᱚᱥᱟᱨ ᱫᱤᱱ ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ ᱠᱤ ᱱᱩᱠᱩ ᱜᱤᱫᱽᱨᱟᱹ ᱡᱟᱦᱟᱸ ᱠᱚ ᱛᱟᱦᱮᱸ ᱞᱮᱱᱟ ᱱᱤᱛᱚᱜ ᱱᱚᱣᱟ ᱫᱷᱟᱹᱨᱛᱤ ᱨᱮ ᱵᱟᱹᱱᱩᱜ ᱠᱚᱣᱟ᱾ ᱱᱩᱠᱩᱣᱟᱜ ᱡᱟᱦᱟᱸ ᱜᱚᱡ ᱦᱚᱲᱢᱚ ᱢᱮᱱᱟᱜᱼᱟ, ᱚᱱᱟ ᱨᱮᱞᱣᱮ ᱯᱟᱹᱴᱨᱤ ᱨᱮ ᱧᱟᱢ ᱠᱟᱱᱟ, ᱚᱱᱟ ᱦᱚᱸ ᱚᱱᱠᱟᱱ ᱥᱛᱷᱤᱛᱤ ᱨᱮ ᱡᱟᱦᱟᱸ ᱫᱚ ᱧᱮᱞ ᱠᱟᱛᱮ ᱫᱤᱞ ᱫᱟᱦᱞᱟ ᱩᱛᱟᱹᱨᱚᱜ ᱛᱟᱵᱚᱱᱟ᱾ ᱛᱚ ᱜᱟᱛᱮ ᱠᱚ, ᱱᱚᱝᱠᱟᱱ ᱟᱜᱟᱨ ᱱᱚᱣᱟ ᱵᱷᱤᱰᱤᱭᱳ ᱠᱮ ᱵᱟᱨᱮ ᱛᱮ ᱪᱮᱫ ᱟᱯᱮ ᱠᱚᱢᱮᱱᱴ ᱥᱟᱱᱟᱭᱮᱫ ᱯᱮᱭᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱦᱮᱸ, ᱱᱚᱝᱠᱟ ᱟᱜᱟᱨ ᱡᱟᱦᱟᱸ ᱨᱮ ᱟᱵᱚ ᱥᱟᱱᱛᱷᱟᱞ ᱡᱩᱢᱤᱫᱚᱜ ᱨᱮᱱᱟᱜ ᱡᱟᱹᱨᱩᱨᱚᱛ ᱯᱟᱲᱟᱜᱼᱟ, ᱥᱟᱱᱛᱷᱟᱞ ᱟᱱᱫᱳᱞᱚᱱ ᱨᱮᱱᱟᱜ ᱡᱟᱹᱨᱩᱨᱚᱛ ᱯᱟᱲᱟᱜᱼᱟ, ᱟᱯᱮ ᱡᱚᱛᱚ ᱥᱟᱱᱛᱷᱟᱞ ᱢᱤᱫᱚᱜ ᱛᱟᱵᱚᱱ ᱯᱮ᱾ ᱪᱮᱫᱟᱜ ᱥᱮ ᱛᱤᱦᱤᱧ ᱟᱵᱚ ᱥᱟᱱᱛᱷᱟᱞ ᱫᱚ ᱢᱤᱫᱴᱮᱱ ᱚᱱᱠᱟᱱᱤᱡ ᱠᱚᱢᱤᱭᱩᱱᱤᱴᱤ ᱠᱟᱱᱟ ᱵᱚᱱ, ᱡᱟᱦᱟᱸ ᱫᱚ ᱥᱟᱱᱛ ᱥᱚᱵᱷᱟᱣ ᱨᱤᱱᱤᱡ ᱠᱟᱱᱟ ᱵᱚᱱ᱾ ᱦᱟᱨᱮᱠ ᱦᱚᱲ ᱟᱵᱚᱣᱟᱜ ᱯᱷᱟᱭᱫᱟ ᱠᱚ ᱩᱴᱷᱟᱹᱣ ᱮᱫᱟ, ᱦᱟᱨᱮᱠ ᱦᱚᱲ ᱟᱵᱚᱣᱟᱜ ᱯᱟᱣᱟᱨ ᱠᱚ ᱦᱤᱲᱤᱧ ᱪᱩᱠᱟᱹᱣ ᱠᱟᱜᱼᱟ᱾ ᱞᱮᱠᱤᱱ ᱪᱮᱫᱟᱜ ᱯᱮ ᱦᱤᱲᱤᱧᱮᱫ ᱛᱟᱵᱚᱱᱟ? ᱟᱵᱚ ᱫᱚ ᱚᱱᱠᱟᱱᱟᱜ ᱥᱚᱢᱟᱡᱽ, ᱚᱱᱠᱟᱱᱟᱜ ᱠᱚᱢᱤᱭᱩᱱᱤᱴᱤ ᱠᱷᱚᱱ ᱵᱚᱱ ᱵᱤᱞᱚᱝ ᱮᱫᱟ, ᱡᱟᱦᱟᱸ ᱫᱚ ᱥᱤᱨᱯ ᱚᱨ ᱥᱤᱫᱩ ᱠᱟᱹᱱᱦᱩ ᱞᱮᱠᱟᱱᱟᱜ ᱥᱚᱢᱟᱡᱽ ᱠᱷᱚᱱ ᱵᱚᱱ ᱵᱤᱞᱚᱝ ᱮᱫᱟ, ᱡᱟᱦᱟᱸ ᱫᱚ ᱤᱝᱨᱮᱡᱽ ᱩᱱᱠᱤᱱ ᱵᱟᱨ ᱦᱚᱲ ᱛᱮᱠᱤᱱ ᱦᱤᱞᱟᱹᱣ ᱞᱮᱫ ᱠᱚᱣᱟ᱾ ᱵᱟᱨ ᱦᱚᱲᱟᱜ ᱵᱩᱫᱽᱫᱷᱤ ᱛᱮ ᱯᱩᱨᱟᱹ ᱤᱝᱨᱮᱡᱟᱜ ᱫᱤᱢᱟᱜᱽ ᱠᱷᱟᱨᱟᱯ ᱞᱮᱱ ᱛᱟᱠᱚᱣᱟ᱾ ᱵᱩᱡᱷᱟᱹᱣ ᱫᱟᱲᱮᱭᱟᱜᱼᱟ ᱵᱚᱱ, ᱚᱱᱟ ᱠᱚᱢᱤᱭᱩᱱᱤᱴᱤ ᱠᱷᱚᱱ ᱟᱵᱚ ᱢᱮᱱᱟᱜ ᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱟᱨ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱟᱨ ᱱᱚᱝᱠᱟ ᱠᱷᱚᱵᱚᱨ ᱟᱸᱡᱚᱢᱚᱜ ᱠᱟᱱ ᱛᱟᱦᱮᱱᱟ ᱠᱤ ᱱᱚᱣᱟ ᱡᱟᱦᱟᱸ ᱠᱮᱥ ᱢᱮᱱᱟᱜᱼᱟ, CID ᱠᱚ ᱦᱮᱱᱰᱮᱞᱟ᱾ ᱤᱧ ᱫᱩᱧ ᱢᱮᱱᱟ, ᱡᱟᱦᱟᱸ ᱛᱤᱱᱟᱹᱜ ᱜᱮ ᱱᱚᱣᱟ ᱠᱮᱥ ᱨᱮᱱᱟᱜ ᱡᱟᱦᱟᱸ ᱦᱚᱲ ᱱᱚᱣᱟ ᱨᱮ ᱤᱱᱵᱷᱚᱞᱵᱷ ᱢᱮᱱᱟᱜ ᱠᱚᱣᱟ, ᱡᱚᱛᱚ ᱦᱚᱲ ᱠᱚ ᱥᱟᱵᱚᱜ ᱢᱟ᱾ ᱪᱟᱦᱮ ᱚᱱᱟ ᱫᱚ CID ᱱᱚᱣᱟ ᱠᱮᱥ ᱨᱮᱱᱟᱜ ᱤᱱᱵᱷᱮᱥᱴᱤᱜᱮᱥᱚᱱ ᱮ ᱪᱟᱞᱟᱣ, ᱭᱟ ᱡᱟᱦᱟᱸ CBI, ᱡᱟᱦᱟᱸᱭ ᱜᱮᱠᱚ ᱪᱟᱞᱟᱣ, ᱞᱮᱠᱤᱱ ᱪᱟᱞᱟᱜ ᱪᱟᱹᱦᱤ᱾ ᱟᱨ ᱱᱩᱠᱩ ᱨᱮᱱ ᱡᱟᱦᱟᱸᱭ ᱚᱨᱤᱡᱤᱱᱟᱞ ᱜᱚᱡ ᱦᱚᱲ, ᱢᱚᱛᱞᱚᱵ ᱜᱚᱜᱚᱡ ᱦᱚᱲ ᱠᱟᱱᱟ ᱠᱚ, ᱩᱱᱠᱩ ᱥᱟᱵᱚᱜ ᱪᱟᱹᱦᱤ᱾ ᱪᱮᱫᱟᱜ ᱥᱮ ᱵᱟᱠᱚ ᱥᱟᱵᱚᱜᱼᱟ ᱛᱚ ᱱᱚᱝᱠᱟᱱᱟᱜ ᱜᱷᱚᱴᱱᱟ ᱟᱨᱦᱚᱸ ᱦᱩᱭᱩᱜᱼᱟ, ᱱᱚᱝᱠᱟᱱ ᱦᱚᱲᱟᱜ ᱦᱚᱸᱥᱞᱟ ᱟᱨᱦᱚᱸ ᱵᱟᱲᱦᱟᱜᱼᱟ᱾ ᱡᱟᱵ ᱛᱟᱠ ᱱᱩᱠᱩ ᱯᱷᱟᱸᱥᱤ ᱨᱮᱱᱟᱜ ᱥᱟᱡᱟ ᱟᱵᱚ ᱵᱟᱵᱚᱱ ᱮᱢᱟ ᱠᱚᱣᱟ, ᱛᱟᱵ ᱛᱟᱠ ᱵᱷᱤᱰᱤᱭᱳ ᱵᱮᱱᱟᱣ ᱵᱟᱵᱚᱱ ᱵᱚᱱᱫᱟ, ᱟᱨ ᱛᱟᱵ ᱛᱟᱠ ᱠᱳᱥᱤᱥ ᱛᱟᱵᱚᱱᱟ, ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱛᱟᱵᱚᱱ ᱯᱮ ᱡᱟᱫᱟ ᱠᱷᱚᱱ ᱡᱟᱫᱟ᱾ ᱟᱨ ᱪᱮᱫ ᱦᱩᱭᱩᱜ ᱪᱟᱹᱦᱤ ᱱᱚᱝᱠᱟᱱ ᱴᱟᱭᱤᱢ ᱨᱮ, ᱟᱭᱢᱟ ᱜᱟᱱ ᱵᱩᱫᱽᱫᱷᱤᱡᱤᱵᱤ ᱦᱚᱲᱟᱜ ᱨᱟᱭ ᱪᱟᱹᱦᱤ ᱠᱟᱱᱟ᱾ ᱛᱚ ᱠᱚᱢᱮᱱᱴ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ᱾ ᱟᱭᱢᱟ ᱜᱟᱱ ᱵᱷᱤᱰᱤᱭᱳ ᱨᱮᱢᱟ ᱟᱭᱢᱟ ᱞᱮᱠᱟ ᱯᱮ ᱠᱚᱢᱮᱱᱴ ᱛᱟᱵᱚᱱᱟ, ᱞᱮᱠᱤᱱ ᱱᱚᱣᱟ ᱵᱷᱤᱰᱤᱭᱳ ᱨᱮ ᱥᱚᱠᱛ ᱠᱚᱢᱮᱱᱴ ᱨᱮᱱᱟᱜ ᱡᱟᱹᱨᱩᱨᱟᱛ ᱢᱮᱱᱟᱜ ᱛᱟᱵᱚᱱᱟ᱾ ᱟᱨ ᱪᱮᱫᱟᱜ ᱥᱮ ᱟᱭᱢᱟ ᱜᱟᱱ ᱦᱚᱲ ᱱᱚᱣᱟ ᱵᱷᱤᱰᱤᱭᱳ ᱨᱮ ᱦᱟᱸᱜ ᱠᱚ ᱧᱮᱞ ᱛᱟᱵᱚᱱᱟ ᱟᱨ ᱠᱚᱢᱮᱱᱴ ᱠᱮ ᱢᱟᱫᱷᱭᱚᱢ ᱛᱮ ᱟᱵᱚ ᱟᱭᱢᱟ ᱠᱩᱪ ᱥᱩᱡᱷᱟᱣ ᱵᱚᱱ ᱮᱢ ᱫᱟᱲᱮᱭᱟᱠᱚᱣᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱢᱤᱫᱴᱮᱡ ᱟᱵᱚᱣᱟᱜ ᱥᱟᱱᱛᱟᱞ ᱥᱚᱢᱟᱡᱽ ᱟᱨ ᱱᱤᱭᱩᱡᱽ ᱠᱷᱚᱱ ᱨᱤᱞᱮᱴᱮᱰ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ ᱦᱟᱸᱜ᱾ ᱢᱟ ᱮᱱᱠᱷᱟᱱ ᱡᱚᱦᱟᱨ᱾